ᱠᱤᱱᱟ, ᱪᱮᱫ ᱠᱷᱟᱹᱛᱤᱨ ᱠᱤᱱ ᱦᱮᱡ ᱟᱠᱟᱱᱟ ᱱᱚᱣᱟ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ᱾ ᱟᱫᱚ ᱢᱟ ᱢᱟᱥᱮ ᱵᱚᱠᱚᱧ, ᱞᱟᱹᱭ ᱜᱚᱫ ᱠᱟᱜ ᱵᱤᱱ ᱪᱮᱫ ᱠᱷᱟᱹᱛᱤᱨ ᱵᱤᱱ ᱦᱮᱡ ᱟᱠᱟᱱᱟ? ᱟᱨᱚ ᱠᱷᱮᱞ ᱥᱟᱱᱟ ᱞᱤᱫᱤᱧᱟ, ᱪᱤᱠᱟᱹᱭᱟᱢ, ᱚᱰᱚᱠ ᱠᱟᱹᱫᱤᱧᱟ ᱠᱚ᱾ ᱦᱮᱸ? ᱟᱨᱚ ᱠᱷᱮᱞ ᱥᱟᱱᱟ ᱞᱤᱫᱤᱧᱟ, ᱮᱥᱴᱟᱭᱜᱟᱨ ᱢᱟ ᱵᱟᱠᱚ ᱠᱷᱮᱞᱟᱣ ᱞᱤᱫᱤᱧᱟ, ᱤᱧ ᱨᱮᱠᱚ᱾ ᱥᱟᱱᱟᱢ ᱠᱚ ᱡᱚᱦᱟᱨ, ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱵᱚᱱ᱾ ᱟᱨ ᱱᱤᱛᱚᱜ ᱫᱚ ᱱᱟᱦᱟᱜ ᱴᱟᱴᱟ ᱢᱳᱴᱚᱨᱥ ᱱᱚᱣᱟ ᱴᱮᱞᱠᱳ ᱥᱴᱮᱰᱤᱭᱟᱢ ᱨᱮᱜᱮ ᱱᱟᱦᱟᱜ ᱤᱧ ᱦᱚᱸ ᱥᱮᱴᱮᱨ ᱟᱠᱟᱱᱟᱹᱧ, ᱟᱨ ᱠᱚᱲᱟ ᱠᱚ ᱱᱟᱦᱟᱜ ᱦᱟᱹᱱᱠᱩ ᱱᱚ, ᱟᱨ ᱱᱚᱜᱼᱚᱭ ᱱᱟᱦᱟᱜ ᱵᱚᱥ ᱛᱮ ᱱᱟᱦᱟᱜ ᱞᱮ ᱥᱮᱱᱚᱜᱼᱟ ᱱᱤᱛᱚᱜ ᱫᱚ ᱱᱟᱦᱟᱜ, ᱟᱨ TFA ᱥᱟᱞᱟᱜ ᱢᱮᱪ ᱢᱮᱱᱟᱜᱼᱟ ᱱᱟᱦᱟᱜ TFA ground ᱨᱮ ᱱᱟᱦᱟᱜ᱾ ᱟᱨ ᱱᱚᱣᱟ ᱫᱚ ᱱᱟᱦᱟᱜ ᱢᱟᱱᱮ ᱯᱨᱚᱛᱷᱚᱢ ᱢᱮᱪ ᱱᱟᱦᱟᱜ, ᱯᱷᱨᱮᱱᱰᱞᱤ ᱢᱮᱪ ᱱᱟᱦᱟᱜ, ᱱᱚᱣᱟ TFA ᱥᱟᱞᱟᱜ ᱜᱮ ᱱᱟᱦᱟᱜ ᱯᱨᱚᱛᱷᱚᱢ ᱱᱟᱦᱟᱜ ᱞᱮ ᱮᱱᱮᱡ ᱠᱟᱱᱟ᱾ ᱟᱫᱚ ᱠᱚᱲᱟ ᱠᱚ ᱱᱟᱦᱟᱜ ᱠᱤᱪᱷᱩ ᱵᱟᱫ ᱵᱟᱹᱠᱤ ᱠᱚᱲᱟ ᱵᱟᱠᱚ ᱦᱮᱡ ᱟᱠᱟᱱᱟ, ᱩᱱᱠᱩ ᱱᱟᱦᱟᱜ ᱞᱮ ᱛᱟᱺᱜᱤ ᱟᱠᱟᱫ ᱠᱚᱣᱟ, ᱟᱨ ᱩᱱᱠᱩ ᱠᱚ ᱦᱮᱡ ᱮᱱ ᱠᱷᱟᱱ ᱱᱟᱦᱟᱜ ᱢᱤᱫ ᱫᱷᱟᱣ ᱛᱮ ᱱᱟᱦᱟᱜ ᱞᱮ ᱥᱮᱱᱚᱜᱼᱟ᱾ ᱟᱨ ᱱᱚᱣᱟ ᱫᱚᱛᱚ ᱫᱚ ᱛᱟᱵᱚᱱ ᱦᱟᱸᱜ ᱯᱮ ᱧᱮᱞᱮᱫᱼᱟ, ᱱᱚᱣᱟ ᱫᱚ ᱥᱟᱵᱥᱠᱨᱟᱭᱤᱵ ᱠᱤᱨᱤᱧ ᱫᱚᱛᱚ ᱜᱮ ᱱᱟᱦᱟᱜ ᱤᱧ ᱦᱚᱨᱚᱜ ᱠᱟᱜᱼᱟ᱾ ᱟᱹᱰᱤ ᱱᱟᱯᱟᱭ ᱧᱮᱞᱚᱜ ᱠᱟᱱᱟ ᱪᱮ, ᱮᱱᱠᱷᱟᱱ ᱤᱧ ᱦᱚᱨᱚᱜ ᱧᱚᱜ ᱟᱠᱟᱫ ᱛᱟᱵᱚᱱ᱾ ᱟᱨ ᱫᱟᱹᱲᱦᱤᱭᱟᱹ ᱠᱚᱦᱚᱸ ᱵᱟᱹᱧ ᱦᱚᱭᱚ ᱟᱠᱟᱫᱼᱟ, ᱟᱹᱰᱤ ᱦᱟᱲᱟᱢ ᱜᱮ ᱧᱮᱞᱚᱜ ᱠᱟᱱᱟ ᱛᱮᱦᱮᱧ ᱫᱚ᱾ ᱢᱟᱱᱮ ᱩᱱᱟᱹᱜ ᱫᱚ ᱱᱟᱦᱟᱜ ᱵᱟᱹᱧ ᱦᱟᱲᱟᱢ ᱜᱚᱫ ᱟᱠᱟᱱᱟ, ᱢᱟᱱᱮ ᱫᱟᱹᱲᱦᱤᱭᱟᱹ ᱠᱚ ᱵᱟᱝ ᱦᱚᱭᱚ ᱛᱮ ᱦᱟᱲᱟᱢ ᱫᱷᱟᱨᱟ ᱜᱮ ᱧᱮᱞᱚᱜ ᱠᱟᱱᱟ᱾ ᱟᱨ ᱥᱩᱨᱮᱥ ᱫᱟ, ᱜᱩᱰ ᱢᱚᱨᱱᱤᱝ᱾ Good morning. ᱟᱨ ᱵᱤᱠᱨᱚᱢ ᱫᱟ, ᱡᱚᱦᱟᱨ ᱜᱮ, ᱟᱹᱰᱤ ᱫᱤᱱ ᱯᱚᱨᱮ ᱟᱢ ᱥᱟᱞᱟᱜ᱾ ᱡᱚᱦᱟᱨ᱾ ᱟᱨ ᱚᱠᱟ ᱠᱚᱨᱮᱢ ᱛᱟᱦᱮᱸ ᱞᱮᱱᱟ? Good morning. ᱟᱫᱚ ᱟᱵᱚ ᱱᱚᱣᱟ ᱠᱚᱨᱮ ᱜᱮ ᱢᱮᱱᱟᱜ ᱵᱚᱱᱟ᱾ ᱟᱨ ᱧᱮᱞ ᱜᱮ ᱵᱟᱢ ᱧᱮᱞ ᱵᱟᱲᱟᱜ ᱠᱟᱱᱟ ᱟᱢ ᱢᱟ᱾ ᱦᱳᱭ, ᱪᱟᱞᱟᱣ ᱦᱩᱭ ᱞᱮᱱᱟ ᱠᱟᱞᱠᱟᱛᱟ ᱥᱮᱫ ᱠᱟᱹᱡ᱾ ᱟᱪᱪᱷᱟ, ᱟᱪᱪᱷᱟ, ᱟᱹᱰᱤ ᱥᱟᱺᱜᱤᱧ ᱫᱤᱥᱚᱢ ᱫᱚ᱾ ᱥᱟᱺᱜᱤᱧ ᱫᱤᱥᱚᱢ᱾ ᱟᱨ ᱪᱮᱫ ᱠᱚ ᱡᱚᱢᱟᱜ ᱠᱚ ᱵᱟᱢ ᱟᱹᱜᱩ ᱛᱚᱨᱟ ᱞᱮᱫᱼᱟ ᱠᱳᱞᱠᱟᱛᱟ ᱵᱟᱡᱟᱨ ᱠᱷᱚᱱᱟᱜ? ᱡᱚᱢᱟᱜ ᱠᱚᱢᱟ ᱟᱹᱜᱩ ᱟᱹᱜᱩ ᱛᱮ ᱠᱷᱟᱨᱟᱯᱚᱜᱼᱟ ᱥᱮ, ᱚᱱᱟ ᱞᱟᱹᱜᱤᱫ ᱵᱟᱹᱧ ᱟᱹᱜᱩ ᱞᱮᱫᱼᱟ᱾ ᱟᱪᱪᱷᱟ, ᱨᱚᱥᱜᱩᱞᱞᱟ ᱫᱚ ᱵᱟᱭ ᱠᱷᱟᱨᱟᱯ᱾ ᱟᱪᱪᱷᱟ᱾ ᱟᱪᱪᱷᱟ, ᱱᱚᱛᱮ ᱨᱮᱜᱮ ᱱᱟᱦᱟᱜ ᱠᱷᱚᱨᱪᱟ ᱦᱩᱭᱩᱜᱼᱟ᱾ ᱠᱷᱚᱨᱪᱟ ᱦᱩᱭᱩᱜᱼᱟ, ᱟᱪᱪᱷᱟ, ᱴᱷᱤᱠ ᱜᱮᱭᱟ᱾ ᱛᱮᱦᱮᱧ ᱜᱮ ᱱᱟᱦᱟᱜ᱾ ᱟᱪᱪᱷᱟ, ᱛᱮᱦᱮᱧ ᱜᱮ, ᱴᱷᱤᱠ ᱜᱮᱭᱟ, ᱪᱚᱞᱚ᱾ ᱟᱨ ᱵᱤᱠᱨᱚᱢ ᱫᱟ, ᱢᱟᱲᱟᱝ ᱫᱷᱟᱣ ᱢᱟ ᱴᱟᱴᱟ ᱥᱴᱤᱞ ᱠᱷᱚᱱᱟᱜ ᱮᱢ ᱮᱱᱮᱡ ᱠᱟᱱᱟ ᱛᱟᱦᱮᱸᱫ JSA ᱞᱟᱹᱜᱤᱫ, ᱟᱨ ᱱᱚᱣᱟ ᱫᱷᱟᱣ ᱫᱚ ᱚᱠᱟ ᱴᱤᱢ ᱠᱷᱚᱱᱟᱜ ᱮᱢ ᱮᱱᱮᱡᱼᱟ? ᱱᱤᱭᱟᱹ ᱫᱷᱟᱣ ᱫᱚ ᱪᱮ ᱟᱹᱣᱨᱤᱢ ᱴᱷᱟᱹᱣᱠᱟᱹᱭᱟ? ᱟᱹᱣᱨᱤᱧ ᱴᱷᱟᱹᱣᱠᱟᱹᱭᱟ ᱱᱟᱦᱟᱜ᱾ ᱟᱪᱪᱷᱟ, ᱟᱪᱪᱷᱟ, ᱴᱷᱟᱹᱣᱠᱟᱹ ᱞᱮᱠᱷᱟᱱ ᱦᱟᱸᱜ ᱵᱚ ᱞᱟᱹᱭ ᱟᱠᱚᱣᱟ ᱯᱟᱪᱮ᱾ ᱦᱳᱭ, ᱦᱳᱭ᱾ ᱦᱳᱭ᱾ ᱥᱩᱨᱚᱡᱽ ᱫᱟ ᱜᱮ ᱛᱮᱦᱮᱧ ᱪᱮᱫ ᱞᱮᱠᱟ ᱯᱷᱤᱴ ᱨᱮ ᱢᱮᱱᱟᱢᱟ ᱪᱮ ᱵᱟᱝ? ᱛᱮᱦᱮᱧ ᱜᱮ? ᱦᱮᱸ? ᱯᱷᱤᱴ, ᱯᱩᱨᱟᱹ ᱯᱷᱤᱴ ᱨᱮ ᱟᱵᱚ ᱫᱚ᱾ ᱥᱮᱛᱟᱜ ᱨᱮ ᱵᱚᱸᱜᱟ ᱛᱮᱵᱚᱱ ᱚᱰᱚᱠ ᱟᱠᱟᱱᱟ᱾ ᱟᱯᱮ ᱨᱮᱱ ᱫᱚ ᱯᱩᱞᱤᱥ ᱠᱚᱲᱟ ᱠᱟᱱᱟ ᱱᱟᱦᱟᱜ, ᱟᱨ ᱱᱩᱭ ᱫᱚ ᱟᱨᱢᱤ ᱫᱟᱫᱟ ᱠᱟᱱᱟ ᱱᱟᱦᱟᱜ, ᱤᱥᱩ ᱫᱟ᱾ ᱡᱚᱠᱷᱚᱱ ᱫᱚ ᱥᱟᱨᱵᱷᱤᱥ ᱵᱟᱞᱟ ᱜᱮ ᱢᱮᱱᱟᱜ ᱞᱮᱭᱟ᱾ ଗୁଡ୍ ମର୍ଣ୍ଣିଂ ସନ୍ଦୀପ ଭାଇ। Good morning. ଆଉ କ'ଣ ଚିନ୍ତାରେ ଅଛ? ନା, ନା, ମୁଁ ଚିନ୍ତାରେ ନାହିଁ। ଚିନ୍ତାରେ ନା, ନା। ନା, ନା। ᱟᱹᱰᱤ ᱦᱤᱨᱳᱢ ᱧᱮᱞᱚᱜ ᱠᱟᱱᱟ, ᱟᱹᱰᱤ ᱦᱤᱨᱳ᱾ ᱵᱩᱫᱷᱮᱥᱣᱚᱨ ᱫᱟᱫᱟ ᱟᱹᱰᱤ ᱞᱮᱴ᱾ ᱦᱳᱭ, ᱞᱮᱴ ᱜᱚᱫ ᱱᱟᱞᱤᱧ᱾ ᱟᱪᱪᱷᱟ᱾ ᱵᱚᱠᱚᱧ, ᱟᱹᱰᱤ ᱞᱮᱴ ᱫᱚ᱾ ᱦᱚᱥᱚᱫᱟ, ᱡᱚᱦᱟᱨ ᱜᱮ᱾ ᱛᱮᱦᱮᱧ ᱱᱚᱣᱟ ᱵᱚᱥ ᱜᱟᱹᱰᱤ ᱛᱮᱫᱚ ᱱᱤᱱᱟᱹᱜ ᱠᱚᱢ ᱥᱚᱢ ᱜᱮᱞᱮ ᱥᱮᱱᱚᱜ ᱠᱟᱱᱟ ᱠᱚᱲᱟ ᱠᱚᱫᱚ᱾ ᱟᱨ ᱵᱟᱫ ᱵᱟᱹᱠᱤ ᱠᱚᱲᱟ ᱫᱚ ᱰᱟᱭᱨᱮᱠᱴ TFA ground ᱩᱛᱟᱹᱨ ᱠᱚ ᱥᱮᱱᱚᱜ ᱠᱟᱱᱟ᱾ ᱟᱫᱚ ᱴᱷᱤᱠ ᱜᱮᱭᱟ, TFA ground ᱵᱚ ᱥᱮᱴᱮᱨ ᱞᱮᱱ ᱜᱮ ᱦᱟᱸᱜ᱾ ᱛᱟᱵᱚᱱ ᱥᱮᱴᱮᱨ ᱦᱩᱭᱱᱟ᱾ ᱟᱨ ᱦᱚᱥᱚᱫᱟ, 40 ᱯᱞᱟᱥ, 40 ᱯᱞᱟᱥ ᱫᱤᱱ ᱜᱤᱧ ᱢᱮᱛᱟᱢᱟ᱾ ᱟᱫᱚ ᱛᱤᱱᱟᱹᱜ ᱵᱚᱭᱮᱥ ᱫᱚ ᱛᱟᱢ ᱦᱩᱭᱩᱜ ᱠᱟᱱᱟ? ᱟᱹᱣᱨᱤᱭᱟᱜᱼᱟ ᱵᱚᱠᱚᱧ᱾ ᱟᱹᱣᱨᱤᱭᱟᱜᱼᱟ ᱵᱟᱪᱷᱟ? 40 ᱯᱞᱟᱥ ᱠᱚᱫᱚ ᱵᱟᱭ ᱦᱩᱭ ᱟᱠᱟᱱᱟ, ᱠᱷᱟᱹᱞᱤ ᱮᱭᱥᱮ ᱜᱮ ᱱᱟᱜ ᱢᱚᱡᱟᱠ ᱛᱮᱜᱤᱧ ᱢᱮᱱ ᱟᱠᱟᱫ ᱛᱟᱵᱚᱱ᱾ ᱵᱩᱡᱷᱟᱹᱣ? 30 ᱯᱞᱟᱥ ᱵᱟᱠᱷᱟᱱ 30 ᱠᱷᱚᱱᱟᱜ ᱟᱹᱰᱤ ᱠᱚᱢ ᱵᱚᱭᱮᱥ ᱠᱚᱲᱟ ᱞᱮᱠᱟ ᱜᱤᱧ ᱧᱮᱞᱮ ᱠᱟᱱᱟ᱾ ᱤᱧ ᱠᱷᱚᱱᱟᱜ ᱦᱩᱰᱤᱧ ᱜᱮ᱾ ᱟᱨ ᱨᱚᱧᱡᱤᱛ ᱵᱚᱠᱚᱧ, ᱛᱮᱦᱮᱧ ᱛᱤᱱᱟᱹᱜ ᱴᱤᱢ ᱜᱳᱞᱟ TFA ᱥᱟᱞᱟᱜ? ᱜᱳᱞ ᱦᱩᱭᱩᱜᱼᱟ᱾ ᱛᱤᱱᱟᱹᱜ ᱴᱤ ᱜᱟᱱ? ᱡᱟᱸᱜᱟ ᱛᱮᱢ ᱜᱳᱞᱟ ᱪᱮ ᱢᱚᱪᱟ ᱛᱮ? ᱡᱟᱸᱜᱟ ᱛᱮ ᱵᱟᱢ ᱜᱳᱞ ᱠᱷᱟᱱ ᱢᱚᱪᱟ ᱛᱮ ᱨᱮᱦᱚᱸ ᱱᱟᱜ ᱜᱳᱞ ᱢᱮ᱾ ᱡᱟᱸᱜᱟ ᱛᱮ ᱜᱳᱞ᱾ ᱟᱨ ᱱᱤᱛᱚᱜ ᱫᱚ ᱱᱟᱦᱟᱜ ᱥᱟᱯᱲᱟᱣ ᱵᱟᱲᱟ ᱦᱩᱭᱱᱟᱞᱮ ᱛᱟᱵᱚᱱ, ᱟᱨ TFA ᱠᱚᱲᱟ ᱠᱚᱫᱚ ᱱᱟᱦᱟᱜ ᱤᱭᱟᱹ ᱠᱚ ᱣᱟᱨᱢ ᱟᱯ ᱠᱚ ᱪᱟᱹᱞᱩ ᱟᱠᱟᱫ, ᱠᱷᱟᱹᱞᱤ ᱟᱞᱮ ᱱᱟᱦᱟᱜ ᱱᱤᱛᱚᱜ ᱞᱮ ᱣᱟᱨᱢ ᱟᱯᱟ᱾ ᱟᱨ ᱨᱚᱧᱡᱤᱛ ᱢᱟᱨᱰᱤ ᱵᱚᱠᱚᱧ ᱦᱚᱸ ᱥᱟᱯᱲᱟᱣ ᱦᱩᱭᱱᱟᱭ᱾ ᱵᱩᱫᱷᱟᱹ ᱫᱟ, ᱞᱚᱜᱚᱱᱚᱜ ᱢᱮ ᱫᱟᱫᱟ᱾ ᱮᱠᱫᱚᱢ᱾ ᱟᱨ ᱴᱟᱭᱤᱢ ᱫᱚ ᱱᱟᱦᱟᱜ ᱦᱩᱭᱩᱜ ᱠᱟᱱᱟ 7 ᱵᱟᱡᱮ, ᱟᱨ ᱮᱱᱮᱡ ᱫᱚ ᱱᱟᱦᱟᱜ 7:30 ᱵᱟᱡᱮ ᱠᱷᱚᱱᱟᱜ ᱥᱴᱟᱨᱴ ᱦᱩᱭᱩᱜᱼᱟ᱾ ᱟᱨ ᱵᱚᱠᱚᱧ ᱡᱚᱦᱟᱨ ᱜᱮ᱾ ᱡᱚᱦᱟᱨ, ᱟᱨ ᱡᱚᱦᱟᱨ᱾ ᱛᱤᱥᱮᱢ ᱤᱫᱤᱧᱟ ᱢᱩᱴᱨᱟᱹᱜ? ᱱᱚᱣᱟ ᱦᱟᱲᱟᱢ ᱰᱟᱝᱨᱟ ᱞᱮᱠᱟᱧ ᱧᱮᱞ ᱪᱟᱵᱟᱭᱮᱱᱟ, ᱮᱱᱛᱮ ᱢᱩᱴᱨᱟᱹᱜ ᱜᱮ ᱵᱟᱢ ᱤᱫᱤᱧ ᱠᱟᱱᱟ, ᱠᱩᱲᱤ ᱠᱚᱦᱚᱸ ᱵᱟᱠᱚ ᱠᱩᱥᱤᱭᱟᱹᱧ ᱠᱟᱱᱟ᱾ ᱱᱤᱭᱟᱹ ᱢᱮᱪ ᱠᱷᱮᱞ ᱯᱚᱨᱮ᱾ ᱢᱮᱪ ᱠᱷᱮᱞ ᱯᱚᱨᱮ᱾ ᱣᱟᱨᱢ ᱟᱯ ᱵᱟᱲᱟ ᱦᱩᱭ ᱠᱮᱜᱼᱟ ᱞᱮ ᱛᱟᱵᱚᱱ, ᱟᱨ ᱱᱤᱛᱚᱜ ᱫᱚ ᱱᱟᱦᱟᱜ ᱢᱮᱪ ᱱᱟᱦᱟᱜ ᱥᱴᱟᱨᱴᱚᱜ ᱞᱟᱹᱜᱤᱫ᱾ ᱟᱨ ᱣᱟᱨᱢ ᱟᱯ ᱵᱟᱲᱟ ᱛᱮᱜᱮ ᱩᱫᱽᱜᱟᱹᱨ ᱫᱟᱜ ᱠᱚ ᱟᱹᱰᱤ ᱵᱟᱝ ᱴᱷᱤᱠ ᱤᱭᱟᱹᱭᱮᱱᱟ, ᱚᱰᱚᱠ ᱮᱱᱟ᱾ ᱟᱨ ᱱᱚᱜᱼᱚᱭ ᱱᱟᱦᱟᱜ TFA, ᱱᱚᱰᱮ ᱫᱚ TFA Tata football academy ᱠᱚᱲᱟ ᱠᱚ ᱛᱟᱦᱮᱱᱟ᱾ ᱟᱨ ᱡᱟᱹᱥᱛᱤ ᱢᱟ ᱵᱟᱹᱧ ᱫᱮᱠᱷᱟᱣ ᱫᱟᱲᱮᱭᱟᱯᱮ ᱠᱟᱱᱟ, ᱦᱟᱱᱛᱮ ᱵᱷᱤᱛᱟᱹᱨ ᱥᱮᱫ ᱵᱟᱠᱚ ᱵᱚᱞᱚ ᱦᱚᱪᱚᱣᱟᱜᱼᱟ᱾ A few moments later. ᱛᱮᱦᱮᱧᱟᱜ ᱢᱮᱪ ᱫᱚ ᱛᱟᱵᱚᱱ ᱪᱟᱵᱟ ᱜᱚᱫ ᱮᱱᱟ᱾ ᱦᱮᱸ, ᱪᱟᱵᱟ᱾ ᱟᱨ ᱛᱮᱦᱮᱧ ᱫᱚ 4-0 ᱛᱮᱞᱮ ᱫᱟᱲᱮᱭᱮᱱᱟ᱾ ᱟᱨ ᱵᱩᱫᱷᱮᱥᱚᱨ ᱫᱟᱫᱟ ᱜᱮ, ᱪᱮᱫ ᱞᱮᱠᱟᱢ ᱵᱩᱡᱷᱟᱹᱣ ᱠᱮᱫᱟ ᱛᱮᱦᱮᱧᱟᱜ ᱮᱱᱮᱡ ᱨᱮ? ᱟᱹᱰᱤ ᱨᱟᱹᱥᱠᱟᱹ ᱜᱮ ᱤᱭᱟᱹ ᱛᱮ᱾ ᱨᱟᱹᱥᱠᱟᱹ ᱜᱮᱢ ᱵᱩᱡᱷᱟᱹᱣ ᱠᱮᱫᱟ? ᱮᱠᱫᱚᱢ ᱯᱩᱨᱟᱹ᱾ ᱨᱟᱢᱫᱟ, ᱞᱟᱹᱭ ᱢᱮ᱾ ᱪᱮᱫ ᱞᱮᱠᱟᱢ ᱵᱩᱡᱷᱟᱹᱣ ᱠᱮᱫᱟ ᱛᱮᱦᱮᱧᱟᱜ ᱮᱱᱮᱡ ᱨᱮ? ᱟᱹᱰᱤ ᱱᱟᱯᱟᱭ ᱵᱩᱡᱷᱟᱹᱣᱮᱱᱟ ᱛᱮᱦᱮᱧᱟᱜ ᱯᱨᱮᱠᱴᱤᱥ ᱢᱮᱪ ᱨᱮ᱾ ᱟᱨ ᱞᱟᱸᱜᱟ ᱠᱚᱫᱚ ᱵᱟᱢ ᱞᱟᱸᱜᱟ ᱞᱮᱱᱟ? ᱞᱟᱸᱜᱟ ᱫᱚ ᱵᱟᱵᱚ ᱞᱟᱸᱜᱟᱜᱼᱟ ᱩᱱᱟᱹᱜ ᱞᱚᱜᱚᱱ ᱫᱚ, ᱫᱤᱱ ᱜᱮ ᱩᱱᱟᱹᱜ ᱯᱨᱮᱠᱴᱤᱥ ᱩᱱᱟᱹᱜ ᱮᱫ ᱫᱚᱵᱚᱱ᱾ ᱵᱟᱵᱚᱱ ᱯᱨᱮᱠᱴᱤᱥᱮᱜᱼᱟ, ᱵᱟᱝ, ᱩᱱᱟᱹᱜ ᱞᱟᱸᱜᱟᱜᱼᱟ᱾ ᱟᱨ ᱨᱚᱧᱡᱤᱛ ᱵᱚᱠᱚᱧ ᱜᱮ ᱪᱮᱫ ᱞᱮᱠᱟ ᱵᱩᱡᱷᱟᱹᱣ ᱧᱚᱜ ᱠᱮᱫᱟ? ᱟᱨᱚ ᱠᱷᱮᱞ ᱥᱟᱱᱟ ᱞᱤᱫᱤᱧᱟ, ᱪᱤᱠᱟᱹᱭᱟᱢ, ᱚᱰᱚᱠ ᱠᱟᱹᱫᱤᱧᱟ ᱠᱚ᱾ ᱦᱮᱸ? ᱟᱨᱚ ᱠᱷᱮᱞ ᱥᱟᱱᱟ ᱞᱤᱫᱤᱧᱟ, ᱮᱥᱴᱟᱭ ᱜᱮ ᱵᱟᱠᱚ ᱠᱷᱮᱞᱟᱣ ᱞᱤᱫᱤᱧᱟ, ᱤᱧ ᱨᱮᱠᱚ ᱠᱷᱮᱞᱟᱣ ᱠᱤᱫᱤᱧᱟ, ᱟᱫᱚ ᱟᱨᱚ ᱠᱷᱮᱞ ᱨᱮᱱᱟᱜ ᱨᱟᱡᱩ ᱫᱟ, ᱪᱤᱱᱛᱟᱹ ᱠᱟᱱᱟ᱾ ᱞᱟᱹᱭ ᱧᱚᱜ ᱢᱮᱥᱮ᱾ ᱟᱹᱰᱤ ᱵᱮᱥ᱾ ᱟᱢ ᱜᱤᱫᱽᱨᱟᱹ ᱠᱚᱲᱟ ᱜᱮᱢ ᱞᱟᱹᱭ, ᱩᱱᱟᱹᱜ ᱞᱟᱹᱴᱩ, ᱢᱟᱱᱮ, ᱫᱟᱹᱲᱦᱤᱭᱟᱹ ᱯᱩᱨᱟᱹᱢ ᱯᱷᱮᱨᱚᱥ ᱜᱚᱫ ᱟᱠᱟᱱ ᱛᱮ ᱟᱹᱰᱤ ᱦᱩᱰᱤᱧ ᱮᱢ ᱞᱟᱹᱭᱮᱫ ᱠᱟᱱᱟ, ᱪᱮ? ᱞᱟᱹᱭ ᱢᱮ, ᱛᱮᱦᱮᱧ ᱮᱱᱮᱡ ᱨᱮ ᱪᱮᱫ ᱞᱮᱠᱟᱢ ᱟᱹᱰᱤ ᱵᱮᱥ ᱜᱮᱧ ᱵᱩᱡᱷᱟᱹᱣ ᱠᱮᱫᱟ᱾ ᱟᱨ ᱵᱷᱤᱢ ᱫᱟ? ᱦᱳᱭ ᱫᱟ᱾ ᱦᱮᱸ? ᱟᱹᱰᱤ ᱱᱟᱯᱟᱭ ᱵᱩᱡᱷᱟᱹᱣᱮᱱᱟ᱾ ᱟᱨ ᱞᱮᱠᱤᱱ ᱟᱨᱚ ᱠᱷᱮᱞ ᱥᱟᱱᱟ ᱞᱤᱫᱤᱧᱟ, ᱟᱫᱚ ᱞᱮᱠᱤᱱ ᱡᱚᱛᱚ ᱦᱚᱲ ᱪᱟᱱᱥ ᱵᱟᱠᱚ ᱧᱟᱢᱮᱫᱼᱟ ᱥᱮ ᱵᱟᱠᱷᱟᱱ᱾ ᱦᱳᱭ ᱛᱚ, ᱡᱚᱛᱚ ᱦᱚᱲ, ᱩᱱᱟᱹᱜ ᱰᱷᱮᱨ ᱯᱞᱮᱭᱟᱨ ᱢᱮᱱᱟᱜ ᱠᱚᱣᱟ, ᱪᱮ, ᱢᱟᱱᱮ, ᱡᱚᱛᱚ ᱦᱚᱲ ᱪᱟᱱᱥ ᱮᱢ ᱫᱚᱨᱠᱟᱨ ᱜᱮ᱾ ᱦᱳᱭ, ᱵᱟᱠᱷᱟᱱ᱾ ᱵᱟᱭ ᱜᱟᱱᱚᱜ ᱠᱟᱱᱟ, ᱦᱳᱭ, ᱦᱳᱭ᱾ ᱰᱷᱤᱞ ᱜᱮᱭᱟ᱾ ᱤᱱᱟᱹ ᱫᱚ ᱚᱱᱠᱟ ᱫᱚ ᱛᱟᱦᱮᱱ ᱜᱮᱭᱟ᱾ ᱟᱨ ᱢᱤᱫᱴᱟᱝ ᱜᱟᱱᱮᱢ ᱴᱷᱮᱞᱟᱣ ᱵᱷᱤᱲᱫᱟᱹᱣ ᱞᱮᱫ ᱠᱚᱣᱟ ᱪᱮ ᱵᱟᱝ? ᱢᱤᱫ ᱫᱟᱜᱽᱞᱟ ᱫᱟᱜᱽᱞᱤ ᱦᱩᱭᱱᱟ, ᱤᱧ ᱜᱮ ᱟᱥᱚ ᱠᱤᱫᱤᱧᱟ᱾ ᱟᱪᱪᱷᱟ, ᱴᱷᱤᱠ ᱜᱮᱭᱟ᱾ ᱟᱨ ᱛᱮᱦᱮᱧᱟᱜ ᱢᱮᱪ ᱫᱚ ᱚᱱᱮ ᱚᱱᱠᱟ 4-1 ᱛᱮᱞᱮ, ᱵᱟᱝ, 4-1 ᱤᱧ ᱢᱮᱱᱮᱫ, 4-0 ᱛᱮᱞᱮ ᱫᱟᱲᱮᱭᱮᱱᱟ᱾ ᱱᱟᱥᱛᱟ ᱛᱟᱵᱚᱱ ᱢᱮᱪ ᱠᱷᱮᱞ ᱦᱩᱭ ᱯᱚᱨᱮ ᱱᱚᱜᱼᱚ ᱱᱚᱝᱠᱟᱱᱟᱜ ᱠᱚ ᱮᱢ ᱟᱠᱟᱫ ᱞᱮᱭᱟ᱾ ᱚᱸᱰᱮ ᱱᱚᱝᱠᱟᱱ ᱡᱟᱭᱜᱟ ᱨᱮ ᱛᱟᱦᱮᱸ ᱞᱮᱱᱟ ᱥᱮ, ᱤᱧᱟᱹᱜ ᱢᱟᱲᱟᱝ ᱨᱮ ᱢᱤᱫᱴᱮᱱ ᱜᱮ ᱰᱤᱯᱷᱮᱱᱥ ᱛᱟᱦᱮᱸ ᱞᱮᱱᱟ, ᱚᱱᱟ ᱠᱷᱟᱹᱛᱤᱨ ᱩᱱᱤᱧ ᱠᱟᱴᱤᱝ ᱠᱟᱱ ᱛᱟᱦᱮᱱᱟ᱾ चलो लो, पेपर में तरबूज से पूरा ये पार कर रहा है बेटा। नीलम, नीलम पत्थर पार कर रहा है। ओहो। क्या है? ᱟᱨ ᱱᱤᱛᱚᱜ ᱫᱚ ᱛᱟᱵᱚᱱ ᱢᱮᱪ ᱠᱷᱮᱞ ᱠᱟᱛᱮᱫ ᱦᱟᱱᱟ ᱵᱤᱥᱱᱩᱯᱩᱨ ᱪᱮ ᱪᱮᱫ ᱡᱟᱭᱜᱟ ᱠᱟᱱᱟ, ᱤᱧ ᱦᱚᱸ ᱱᱚᱣᱟ ᱡᱟᱢᱥᱮᱫᱽᱯᱩᱨ ᱮᱨᱤᱭᱟ ᱨᱮᱱᱟᱜ ᱩᱱᱟᱹᱜ ᱵᱮᱥ ᱴᱷᱤᱠ ᱧᱩᱛᱩᱢ ᱵᱟᱹᱧ ᱵᱟᱲᱟᱭᱟ᱾ ᱟᱫᱚ ᱱᱮᱰᱮ ᱠᱚᱲᱟ ᱠᱚᱠᱚ ᱱᱟᱥᱛᱟ ᱧᱚᱜᱚᱜ ᱠᱟᱱᱟ, ᱱᱚᱣᱟ ᱴᱟᱴᱟ ᱢᱳᱴᱚᱨᱥ ᱠᱚᱲᱟ ᱠᱚ᱾ ᱟᱨ ᱟᱞᱮ ᱦᱚᱸ ᱱᱟᱥᱛᱟ ᱵᱟᱲᱟ ᱠᱟᱛᱮᱫ ᱱᱤᱛᱚᱜ ᱦᱟᱸᱜ ᱞᱮ ᱴᱮᱞᱠᱳ ᱥᱴᱮᱰᱤᱭᱟᱢ ᱞᱮ ᱥᱮᱱᱚᱜᱼᱟ, ᱚᱸᱰᱮ ᱡᱮ ᱡᱟᱦᱟᱨᱚᱜᱼᱟ ᱞᱮ᱾ ᱦᱮᱸ? ᱵᱟᱴᱟᱨ ᱰᱷᱳᱥᱟ ᱠᱟᱱᱟ, ᱠᱟᱹᱡ ᱫᱮᱠᱷᱟᱣ ᱢᱮ᱾ ᱥᱤᱵᱟ ᱫᱟ, ᱪᱮᱫ ᱮᱢ ᱡᱚᱢᱮᱜᱼᱟ? ᱱᱚᱣᱟ ᱵᱟᱴᱟᱨ ᱰᱷᱳᱥᱟ ᱠᱟᱱᱟ᱾ ᱟᱨ ᱨᱟᱡᱩ ᱫᱟ, ᱪᱮᱫ ᱞᱮᱠᱟ? ᱵᱟᱹᱧ ᱨᱚᱲᱟ, ᱡᱚᱢ ᱦᱚᱪᱚᱧ᱾ ᱦᱮᱸ? ᱡᱚᱢ ᱦᱚᱪᱚᱧ᱾ ᱡᱚᱢ ᱡᱚᱠᱷᱚᱱ ᱵᱟᱢ ᱨᱚᱲᱟ? ᱱᱚᱣᱟ ᱫᱚ ᱠᱷᱚᱨᱪᱟ ᱮᱱ, ᱱᱟᱣᱟ ᱵᱚᱥ ᱠᱟᱱᱟ ᱥᱮ? ᱱᱟᱣᱟ ᱵᱚᱥ ᱠᱟᱱᱟᱭ ᱱᱤᱛᱚᱜ, ᱟᱨ ᱛᱮᱦᱮᱧ ᱦᱚᱸ ᱟᱹᱰᱤ ᱵᱮᱥ ᱞᱮ ᱮᱱᱮᱡ ᱠᱮᱜᱼᱟ, ᱟᱹᱰᱤ ᱵᱮᱥ, ᱢᱟᱱᱮ 4-0 ᱛᱮᱞᱮ ᱫᱟᱲᱮᱭᱮᱱᱟ ᱪᱮ, ᱮᱱᱠᱷᱟᱱ ᱵᱚᱥ ᱦᱚᱸ ᱟᱹᱰᱤ ᱛᱮᱫ ᱨᱟᱹᱥᱠᱟᱹ ᱨᱮᱜᱮ ᱢᱮᱱᱟᱭᱟ ᱛᱮᱦᱮᱧ ᱫᱚ᱾ ᱟᱨ ᱨᱟᱹᱥᱠᱟᱹ ᱛᱮ ᱛᱮᱦᱮᱧ ᱫᱚᱞᱮ ᱡᱚᱢ ᱧᱚᱜᱮᱜᱼᱟ, ᱠᱚᱲᱟ ᱠᱚ ᱡᱟᱦᱟᱸ ᱜᱮᱠᱚ ᱡᱚᱢᱮᱜᱼᱟ᱾ ᱤᱧ ᱫᱚ ᱱᱟᱦᱟᱜ ᱡᱚᱢ ᱜᱚᱫ ᱠᱮᱜᱼᱟ ᱛᱟᱵᱚᱱ, ᱤᱧ ᱫᱚ ᱡᱟᱹᱥᱛᱤ ᱵᱟᱹᱧ ᱡᱚᱢ ᱞᱟᱜᱼᱟ, ᱡᱟᱹᱥᱛᱤ ᱡᱚᱢ ᱠᱷᱟᱱ ᱞᱟᱡ ᱦᱚᱸ ᱱᱟᱦᱟᱜ ᱠᱷᱟᱨᱟᱯᱚᱜᱼᱟ᱾ ᱟᱨ ᱱᱤᱛᱚᱜ ᱫᱟᱠᱟ ᱦᱚᱸ ᱡᱟᱹᱥᱛᱤ ᱵᱟᱹᱧ ᱡᱚᱢ ᱟᱠᱟᱫ ᱥᱮ᱾ रुक ना रे, हम लोग को लिया ही नहीं चला। सामने वाला है, तुम लोग तुरंत जाएगा, हम लोग उतना देर ᱫᱟ, ᱠᱷᱟᱹᱞᱤ ᱟᱠᱟᱱᱟ᱾ ᱦᱟᱭ᱾ ᱵᱚᱠᱚᱧ, ᱪᱮᱫ ᱞᱮᱠᱟ? ᱞᱟᱡ ᱯᱮᱨᱮᱡ ᱡᱚᱢ ᱦᱩᱭᱩᱜ ᱠᱟᱱᱟ᱾ ᱮᱠᱫᱚᱢ, ᱮᱠᱫᱚᱢ᱾ ᱡᱚᱢ ᱠᱮᱫᱟᱢ ᱪᱮ ᱵᱟᱝ? ᱦᱮᱸ? ᱡᱚᱢ ᱠᱮᱫᱟᱢ ᱪᱮ ᱵᱟᱝ? ᱤᱧ ᱫᱚ ᱡᱚᱢ ᱠᱮᱜᱼᱟᱹᱧ, ᱡᱚᱢ ᱠᱮᱜᱼᱟᱹᱧ᱾ ᱦᱳᱭ, ᱡᱚᱢ ᱦᱩᱭᱩᱜ ᱠᱟᱱᱟ᱾ ᱟᱨ ᱜᱚᱨᱚᱵᱽ ᱫᱟ, ᱜᱚᱨᱚᱵᱽ ᱫᱟ, ᱟᱨ ᱪᱮᱫ ᱞᱮᱠᱟ ᱠᱷᱚᱵᱚᱨ ᱛᱟᱞᱟᱝ, ᱱᱟᱯᱟᱭ ᱜᱮᱭᱟ? चार गोल मारा, कुछ बोलो, 200। शर्मा काहे रहा है यार? लड़की है क्या? ᱟᱨ ᱱᱚᱰᱮ ᱫᱚ ᱱᱚᱣᱟ ᱫᱚᱠᱟᱱ ᱨᱮᱫᱚ ᱛᱟᱵᱚᱱ ᱟᱹᱰᱤ ᱠᱮᱴᱮᱡ ᱠᱚ ᱵᱷᱤᱲᱚᱜᱼᱟ᱾ ᱱᱩᱜᱼᱩ ᱱᱩᱭ ᱱᱟᱦᱟᱜ ᱫᱟᱫᱟ ᱦᱚᱲᱮ ᱞᱟᱹᱭᱮᱜᱼᱟ, पूरा फेमस डोसा है ना यहाँ का? हाँ, हाँ, शंभू में। अच्छा। हॉस्पिटल, टाटा मैन हॉस्पिटल के बगल में। अच्छा, अच्छा। क्या हो गया? ᱵᱤᱠᱨᱚᱢ ᱫᱟ, ᱵᱤᱠᱨᱚᱢ ᱫᱟ, ᱫᱮᱡᱚᱜ ᱠᱟᱱᱟᱢ ᱪᱮ? ᱞᱚᱞᱚ ᱠᱟᱱᱟ᱾ ᱞᱚᱞᱚ ᱠᱟᱱᱟ, ᱟᱪᱪᱷᱟ᱾ ᱞᱚᱞᱚ ᱜᱮᱭᱟ᱾ ᱦᱚᱸ᱾ ᱢᱮᱪ ᱠᱷᱮᱞ ᱠᱟᱛᱮ ᱫᱚ ᱱᱟᱦᱟᱜ ᱛᱟᱵᱚᱱ ᱦᱮᱡ ᱦᱩᱭᱱᱟ᱾ ᱟᱨ ᱱᱤᱛᱚᱜ ᱫᱚ ᱱᱟᱦᱟᱜ ᱱᱚᱣᱟ ᱥᱩᱨᱚᱡᱽ ᱢᱟᱨᱰᱤ ᱟᱡ ᱢᱟᱢᱟᱣᱟᱜ ᱠᱣᱟᱴᱚᱨ ᱴᱷᱮᱱ ᱱᱚᱰᱮ ᱜᱮ ᱟᱨᱟᱢ ᱵᱟᱲᱟ ᱧᱚᱜ ᱦᱩᱭᱱᱟ᱾ ᱟᱫᱚ ᱱᱤᱛᱚᱜ ᱫᱚ ᱱᱟᱦᱟᱜ ᱨᱩᱢᱤᱧ ᱥᱮᱱᱚᱜᱼᱟ, ᱤᱧ ᱢᱟ ᱱᱟᱦᱟᱜ ᱜᱳᱵᱤᱱᱫᱽᱯᱩᱨ ᱨᱮ ᱛᱟᱦᱮᱱ ᱠᱟᱹᱱᱟᱹᱧ ᱪᱮ᱾ ᱟᱫᱚ ᱥᱩᱨᱚᱡᱽ ᱢᱟᱨᱰᱤ ᱢᱤᱛᱟᱹᱧ ᱠᱟᱱᱟ, "ᱞᱟᱸᱜᱟ ᱫᱷᱟᱨᱟ ᱧᱚᱜ ᱠᱟᱱᱟᱢ, ᱱᱚᱰᱮ ᱤᱧ ᱢᱟᱢᱚ ᱛᱟᱠᱚᱣᱟᱜ ᱠᱣᱟᱴᱚᱨ ᱨᱮᱜᱮ ᱞᱟᱝ ᱨᱮᱥᱴ ᱵᱟᱲᱟ ᱧᱚᱜᱟ᱾" ᱟᱫᱚ ᱨᱮᱥᱴ ᱵᱟᱲᱟ ᱧᱚᱜ ᱠᱮᱫ ᱞᱤᱧ᱾ ᱱᱤᱛᱚᱜ ᱴᱟᱭᱤᱢ ᱫᱚ ᱦᱩᱭᱩᱜ ᱠᱟᱱᱟ 3:24 ᱱᱟᱦᱟᱜ ᱴᱟᱭᱤᱢ ᱫᱚ ᱦᱩᱭᱩᱜ ᱠᱟᱱᱟ᱾ ᱟᱫᱚ ᱱᱤᱛᱚᱜ ᱫᱚ ᱱᱟᱦᱟᱜ ᱚᱲᱟᱜ ᱤᱧ ᱥᱮᱱᱚᱜᱼᱟ᱾ ᱟᱨ ᱱᱚᱜᱼᱚᱭ ᱱᱟᱦᱟᱜ ᱵᱟᱭᱤᱠ, ᱱᱚᱣᱟ ᱫᱚ ᱤᱧᱟᱹᱜ ᱵᱟᱭᱤᱠ ᱫᱚ ᱵᱟᱝ ᱠᱟᱱᱟ, ᱱᱚᱣᱟ ᱫᱚ ᱡᱚᱴᱟᱣ ᱠᱚᱲᱟ ᱱᱟᱦᱟᱜ ᱱᱩᱭ ᱡᱟᱦᱟᱸᱭ ᱜᱷᱟᱴᱥᱤᱞᱟᱹ ᱱᱚᱣᱟ ᱠᱳᱢᱯᱟᱱᱤ ᱨᱮ ᱡᱟᱦᱟᱸᱭ ᱠᱟᱹᱢᱤᱭᱟ, ᱰᱤᱭᱩᱴᱤᱭᱟᱭ, ᱩᱱᱤ ᱡᱚᱴᱟᱣ ᱠᱚᱲᱟᱣᱟᱜ ᱵᱟᱭᱤᱠ ᱠᱟᱱᱟ ᱱᱟᱦᱟᱜ᱾ ᱟᱫᱚ ᱢᱮᱪ ᱠᱷᱟᱹᱛᱤᱨ ᱛᱮ ᱱᱟᱦᱟᱜ ᱛᱮᱦᱮᱧ ᱫᱚᱧ ᱟᱹᱜᱩ ᱞᱟᱜᱼᱟ᱾ ᱟᱫᱚ ᱥᱩᱨᱚᱡᱽ ᱫᱟ, ᱴᱷᱤᱠ ᱜᱮᱭᱟ ᱛᱚᱵᱮ? ᱴᱷᱤᱠ ᱜᱮᱭᱟ᱾ ᱛᱮᱦᱮᱧ ᱢᱟ ᱟᱹᱰᱤ ᱵᱮᱥ ᱜᱮᱵᱚ ᱠᱷᱮᱞ ᱠᱮᱜᱼᱟ᱾ ᱟᱹᱰᱤ ᱵᱮᱥ᱾ ᱦᱳᱭ, ᱟᱨ ᱱᱚᱝᱠᱟ ᱜᱮ ᱟᱨᱦᱚᱸ ᱵᱮᱥ ᱠᱷᱮᱞ ᱞᱟᱹᱜᱤᱫ ᱵᱚ ᱪᱮᱥᱴᱟᱭᱟ᱾ ᱦᱳᱭ, ᱟᱨ TFA ᱥᱟᱞᱟᱜ ᱢᱟ ᱱᱟᱦᱟᱜ 4-0 ᱛᱮ ᱫᱟᱲᱮ ᱦᱩᱭᱱᱟ᱾ ᱟᱨ TFA player ᱦᱚᱸ ᱟᱹᱰᱤ ᱵᱮᱥ ᱯᱞᱮᱭᱟᱨ ᱠᱟᱱᱟ ᱠᱚ ᱟᱨ ᱟᱹᱰᱤ ᱵᱮᱥ ᱜᱮᱠᱚ ᱮᱱᱮᱡ ᱠᱟᱱᱟ ᱛᱟᱦᱮᱸᱫ᱾ ᱟᱫᱚ ᱟᱞᱮ ᱦᱚᱸ ᱠᱩᱨᱩᱢᱩᱴᱩ ᱤᱫᱤ ᱠᱟᱛᱮᱫ ᱜᱮᱞᱮ ᱫᱟᱲᱮᱭᱮᱱᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱨᱩᱢ ᱠᱟᱹᱴᱤᱡ ᱥᱮᱱ ᱧᱚᱜ ᱦᱩᱭᱩᱜᱼᱟ, ᱤᱧ ᱦᱚᱸ ᱵᱟᱹᱧ ᱯᱷᱨᱮᱥ ᱟᱠᱟᱱᱟ, ᱯᱷᱨᱮᱥ ᱵᱟᱲᱟ ᱧᱚᱜᱚᱜᱼᱟᱹᱧ᱾ ᱟᱨ ᱥᱩᱨᱚᱡᱽ ᱫᱟ ᱜᱮ ᱢᱩᱪᱟᱹᱫ ᱵᱮᱲᱟ ᱨᱮᱢᱟ ᱪᱮᱫ ᱮᱢ ᱢᱮᱱ ᱧᱚᱜ ᱠᱷᱟᱱ? ᱴᱷᱤᱠ ᱜᱮᱭᱟ᱾ ᱟᱨᱚ ᱫᱷᱤᱱᱟᱹᱝ ᱱᱟᱦᱟᱜ ᱯᱨᱳᱜᱨᱟᱢ ᱤᱧ ᱫᱚᱦᱚ ᱟᱠᱟᱫᱟ, ᱱᱚᱣᱟ ᱵᱷᱤᱰᱤᱭᱳ ᱨᱮᱜᱮ ᱱᱟᱦᱟᱜ ᱤᱧ ᱥᱮᱞᱮᱫᱟ᱾ ᱟᱫᱚ ᱫᱷᱤᱱᱟᱹᱝ ᱱᱟᱦᱟᱜ ᱦᱟᱱᱛᱮ ᱠᱚᱨᱚᱱᱰᱤ ᱥᱮᱫ ᱥᱮᱱᱚᱜ ᱱᱟᱦᱟᱜ ᱢᱮᱱᱚᱜᱚᱜ ᱠᱟᱱᱟ᱾ ᱟᱫᱚ ᱪᱮᱫ ᱪᱤᱠᱟᱹᱜ ᱠᱟᱱᱟ, ᱥᱮᱱᱚᱜ ᱠᱷᱟᱱ ᱢᱟᱞᱤᱧ ᱴᱷᱤᱠ ᱜᱮᱭᱟ ᱱᱟᱦᱟᱜ, ᱟᱨ ᱵᱟᱠᱷᱟᱱ ᱢᱟ ᱱᱟᱦᱟᱜ ᱚᱱᱟ ᱦᱚᱸ ᱴᱷᱤᱠ ᱜᱮᱭᱟ᱾ ᱛᱚ ᱴᱷᱤᱠ ᱜᱮᱭᱟ, ᱛᱚᱵᱮ ᱱᱤᱛᱚᱜ ᱨᱩᱢ ᱥᱮᱫ ᱜᱮ ᱜᱳᱭᱤᱝ ᱞᱟᱹᱜᱤᱫ᱾ A few moments later. ᱟᱨ ᱱᱤᱛᱚᱜ ᱫᱚ ᱱᱟᱦᱟᱜ ᱛᱟᱵᱚᱱ ᱥᱟᱯᱲᱟᱣ ᱠᱟᱛᱮ ᱤᱧ ᱚᱰᱚᱠ ᱜᱚᱫ ᱟᱠᱟᱱᱟ᱾ ᱴᱟᱭᱤᱢ ᱫᱚ ᱦᱩᱭᱩᱜ ᱠᱟᱱᱟ 5 ᱵᱟᱡᱮ᱾ ᱟᱨ ᱮᱠᱞᱟ ᱜᱮ ᱱᱟᱦᱟᱜ ᱤᱧ ᱥᱮᱱᱚᱜᱼᱟ, ᱡᱟᱦᱟᱸᱭ ᱡᱚᱴᱟᱣ ᱠᱚᱲᱟᱭ ᱛᱟᱦᱮᱱ ᱠᱟᱱᱟ ᱩᱱᱤ ᱫᱚ ᱰᱤᱭᱩᱴᱤ ᱥᱮᱱ ᱟᱠᱟᱱᱟ᱾ ᱟᱫᱚ ᱤᱧ ᱱᱟᱦᱟᱜ ᱱᱤᱛᱚᱜ ᱫᱚ ᱠᱚᱨᱚᱱᱰᱤ ᱛᱟᱵᱚᱱᱤᱧ ᱥᱮᱱᱚᱜ, ᱵᱟᱨᱭᱟ ᱳᱰᱤᱥᱟ ᱫᱤᱥᱚᱢ ᱠᱷᱚᱱᱟᱜ ᱱᱚᱣᱟ ᱡᱷᱟᱲᱠᱷᱚᱸᱰ ᱫᱤᱥᱚᱢ ᱠᱤᱱ ᱨᱮᱞᱟᱣ ᱥᱮᱴᱮᱨ ᱟᱠᱟᱱᱟ ᱵᱚᱭᱦᱟ ᱠᱚᱲᱟ ᱜᱮ᱾ ᱟᱫᱚ ᱮᱸᱰᱮ ᱦᱚᱸ ᱵᱟᱢ ᱥᱮᱱᱚᱜ ᱛᱮᱦᱚᱸ ᱱᱟᱦᱟᱜ ᱠᱤᱱ ᱟᱹᱲᱤᱥᱚᱜᱼᱟ᱾ ᱟᱫᱚ ᱯᱷᱳᱱ ᱟᱠᱟᱫᱤᱧᱟ ᱠᱤᱱ, ᱞᱚᱜᱚᱱ ᱫᱷᱟᱨᱟ ᱦᱤᱡᱩᱜ ᱯᱮ᱾ ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱯᱮ, ᱚᱠᱚᱭ ᱠᱚᱲᱟ ᱠᱟᱱᱟ ᱠᱤᱱ ᱟᱨ ᱵᱟᱰᱟᱭ ᱜᱮ ᱱᱟᱦᱟᱜ ᱯᱮ, ᱧᱮᱞ ᱟᱠᱟᱫ ᱠᱤᱱ ᱜᱮᱭᱟ ᱯᱮ᱾ ᱟᱫᱚ ᱴᱷᱤᱠ ᱜᱮᱭᱟ, ᱱᱤᱛᱚᱜ ᱫᱚ ᱚᱰᱚᱠ ᱩᱛᱟᱹᱨ ᱦᱩᱭᱩᱜᱼᱟ ᱟᱨ ᱮᱠᱞᱟ ᱜᱮ ᱱᱟᱦᱟᱜ ᱤᱧ ᱥᱮᱱᱚᱜᱼᱟ, ᱚᱱᱟ ᱦᱮᱞᱢᱮᱴ ᱠᱚ ᱯᱩᱨᱟᱹᱧ ᱨᱮᱰᱤ ᱴᱷᱤᱠ ᱟᱠᱟᱫᱼᱟ᱾ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱛᱟᱵᱚᱱ ᱥᱮᱱ ᱦᱩᱭᱩᱜᱼᱟ ᱱᱤᱛᱚᱜ ᱫᱚ᱾ ᱵᱚᱠᱚᱧ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱱᱤᱛᱚᱜ ᱫᱚ ᱱᱟᱦᱟᱜ ᱠᱚᱨᱚᱱᱰᱤ ᱥᱮᱴᱮᱨ ᱦᱩᱭᱮᱱᱟ ᱛᱟᱵᱚᱱ, ᱟᱨ ᱠᱚᱨᱚᱱᱰᱤ ᱫᱚ ᱱᱟᱦᱟᱜ ᱱᱚᱣᱟ ᱫᱤᱥᱚᱢ ᱡᱟᱦᱮᱨ᱾ ᱟᱨ ᱱᱩᱠᱤᱱ ᱦᱟᱸᱜ ᱵᱚᱠᱚᱧ ᱠᱚᱲᱟ ᱛᱟᱹᱠᱤᱱ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱱᱚᱰᱮ ᱠᱤᱱ ᱦᱮᱡ ᱟᱠᱟᱱᱟ ᱡᱚᱠᱷᱚᱱ, ᱤᱧ ᱦᱚᱸᱧ ᱢᱮᱱᱮᱫᱼᱟ, ᱦᱟᱯᱮ ᱤᱧ ᱦᱚᱸ ᱴᱟᱴᱟ ᱵᱟᱡᱟᱨ ᱨᱮᱜᱮ ᱢᱤᱱᱟᱹᱧᱟ, ᱦᱮᱡ ᱨᱤᱧ ᱥᱮᱱᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱦᱮᱡ ᱦᱩᱭ ᱟᱠᱟᱱᱟ᱾ ᱟᱫᱚ ᱵᱚᱠᱚᱧ ᱛᱟᱹᱠᱤᱱ ᱜᱮᱵᱚ ᱠᱩᱞᱤ ᱧᱚᱜ ᱠᱤᱱᱟ, ᱪᱮᱫ ᱠᱷᱟᱹᱛᱤᱨ ᱠᱤᱱ ᱦᱮᱡ ᱟᱠᱟᱱᱟ ᱱᱚᱣᱟ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ᱾ ᱟᱫᱚ ᱢᱟ ᱢᱟᱥᱮ ᱵᱚᱠᱚᱧ, ᱞᱟᱹᱭ ᱜᱚᱫ ᱠᱟᱜ ᱵᱤᱱ ᱪᱮᱫ ᱠᱷᱟᱹᱛᱤᱨ ᱵᱤᱱ ᱦᱮᱡ ᱟᱠᱟᱱᱟ? ᱦᱮᱡ ᱟᱠᱟᱱᱟᱞᱤᱧ ᱨᱚᱦᱚᱲ ᱦᱟᱨᱛᱟ ᱠᱚᱫᱚ᱾ ᱟᱫᱚ ᱱᱚᱣᱟ ᱫᱚ ᱦᱟᱸᱜ JSC league ᱠᱷᱟᱹᱛᱤᱨ ᱞᱤᱧ ᱦᱮᱡ ᱟᱠᱟᱱᱟ᱾ ᱦᱳᱭ᱾ JSC league ᱫᱚ ᱱᱟᱦᱟᱜ ᱚᱠᱟ ᱴᱤᱢ ᱛᱮ ᱱᱟᱦᱟᱜ ᱵᱤᱱ ᱮᱱᱮᱡᱼᱟ ᱱᱚᱣᱟ ᱫᱷᱟᱣ? ᱡᱷᱟᱲᱠᱷᱚᱸᱰ ᱴᱤᱢ᱾ ᱢᱟᱱᱮ ᱡᱷᱟᱲᱠᱷᱚᱸᱰ ᱥᱯᱳᱨᱴᱤᱝ ᱠᱞᱟᱵᱽ᱾ ᱦᱳᱭ, ᱟᱪᱪᱷᱟ᱾ ᱡᱷᱟᱲᱠᱷᱚᱸᱰ ᱥᱯᱳᱨᱴᱤᱝ᱾ ᱟᱪᱪᱷᱟ, ᱮᱱᱠᱷᱟᱱ ᱱᱟᱦᱟᱜ ᱯᱟᱲᱟᱜ ᱜᱮᱭᱟ ᱱᱟᱦᱟᱜ ᱵᱚ, ᱟᱵᱚ ᱦᱚᱸᱵᱚ, ᱢᱟᱱᱮ, ᱮᱜᱮᱱᱥᱴ ᱨᱮᱱᱟᱜ ᱵᱚ ᱧᱟᱯᱟᱢ ᱜᱮᱭᱟ ᱱᱟᱦᱟᱜ᱾ ᱟᱫᱚ ᱡᱟᱹᱥᱛᱤ ᱫᱚ ᱱᱟᱦᱟᱜ ᱟᱞᱚᱵᱤᱱ ᱫᱟᱵᱚᱲᱤᱧᱟ, ᱦᱳᱭ ᱪᱮ? ᱱᱤᱛᱚᱜ ᱨᱮᱜᱮ ᱞᱟᱹᱭ ᱴᱷᱤᱠ ᱠᱟᱹᱵᱤᱱ ᱠᱟᱹᱱᱟᱹᱧ ᱱᱟᱦᱟᱜ᱾ ᱟᱨ ᱵᱚᱠᱚᱧ ᱜᱮ, ᱦᱮᱸ? ᱦᱳᱭ, ᱵᱟᱹᱞᱤᱧ ᱫᱟᱵᱚᱲ ᱢᱮᱭᱟ, ᱫᱟᱵᱚᱲ ᱵᱟᱵᱚᱱ ᱫᱟᱵᱚᱲ ᱢᱮᱭᱟ᱾ ᱟᱵᱚ ᱫᱚ ᱟᱵᱚ ᱜᱮ ᱛᱚ᱾ ᱟᱵᱚ ᱫᱚ ᱟᱵᱚ ᱜᱮ ᱵᱟᱪᱷᱟᱣ᱾ ᱦᱳᱭ᱾ ᱟᱫᱚ ᱞᱤᱞ ᱫᱚ ᱛᱚ ᱵᱚᱠᱚᱧ ᱜᱮ ᱢᱟᱥᱮ ᱪᱮᱫ ᱠᱚᱢ ᱢᱮᱱ ᱧᱚᱜᱟ? ᱟᱹᱰᱤ ᱫᱤᱱ ᱦᱩᱭᱩᱜ ᱠᱟᱱᱟ ᱵᱷᱤᱰᱤᱭᱳ ᱨᱮ ᱵᱟᱢ ᱢᱮᱱ ᱟᱠᱟᱫᱼᱟ, ᱛᱮᱦᱮᱧ ᱫᱚ ᱢᱮᱱ ᱧᱚᱜ ᱢᱮ᱾ ᱤᱧ ᱱᱚᱰᱮ ᱞᱤᱧ ᱦᱮᱡ ᱮᱱᱟ, ᱟᱫᱚ ᱠᱷᱚᱵᱚᱨᱮᱢ ᱵᱟᱰᱟᱭ ᱠᱮᱜᱼᱟ, ᱚᱱᱟᱜᱮ ᱟᱹᱞᱤᱧ ᱦᱤᱨᱤ ᱦᱮᱡ ᱮᱱᱟ᱾ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱫᱚ ᱢᱤᱫ ᱞᱟᱡ ᱵᱚᱭᱦᱟ ᱵᱚ ᱵᱟᱝ ᱠᱟᱱ ᱨᱮᱦᱚᱸ, ᱟᱫᱚ ᱵᱚᱭᱦᱟ ᱥᱟᱹᱜᱟᱹᱭ ᱜᱮ, ᱤᱧ ᱢᱟ ᱵᱚᱭᱦᱟ ᱜᱤᱧ ᱢᱟᱱᱟᱣ ᱵᱤᱱᱟ᱾ ᱟᱨ ᱟᱹᱵᱤᱱ ᱡᱚᱠᱷᱚᱱ ᱵᱤᱱ ᱦᱤᱡᱩᱜᱼᱟ ᱟᱨ ᱤᱧ ᱵᱟᱹᱧ ᱥᱮᱴᱮᱨᱚᱜᱼᱟ, ᱮᱱᱠᱷᱟᱱ ᱢᱟ ᱵᱟᱭ ᱪᱮᱦᱨᱟᱜ ᱠᱟᱱ ᱜᱮᱭᱟ ᱪᱮ? ᱦᱳᱭᱛᱚ᱾ ᱟᱫᱚ ᱟᱵᱚᱣᱟᱜ ᱡᱩᱜᱮ ᱡᱩᱜᱮ ᱱᱚᱣᱟ ᱵᱚᱭᱦᱟ ᱥᱟᱹᱜᱟᱹᱭ ᱛᱚᱯᱚᱞ ᱜᱮ ᱛᱟᱦᱮᱸ ᱠᱚᱜ ᱢᱟ᱾ ᱛᱟᱦᱮᱸ ᱠᱚᱜ ᱢᱟ᱾ ᱟᱫᱚ ᱤᱧ ᱢᱟ ᱤᱧᱟᱹᱜ ᱫᱤᱞ ᱨᱮᱜᱮ ᱢᱮᱱᱟᱜ ᱵᱤᱱᱟ ᱟᱹᱵᱤᱱ ᱢᱟ, ᱟᱫᱚ ᱟᱹᱵᱤᱱ ᱜᱮ ᱟᱹᱵᱤᱱᱟᱜ ᱫᱤᱞ ᱨᱮ ᱤᱧ ᱢᱮᱱᱟᱹᱧᱟ ᱪᱮ ᱵᱟᱝ? ᱠᱚᱨᱚᱱᱰᱤ ᱪᱷᱚᱠᱚ ᱦᱳᱴᱮᱞ, ᱠᱚᱨᱚᱱᱰᱤ ᱪᱷᱚᱠᱚ ᱨᱮ ᱡᱟᱦᱟᱸ ᱦᱳᱴᱮᱞ ᱢᱮᱱᱟᱜᱼᱟ, ᱚᱱᱟ ᱦᱳᱴᱮᱞ ᱞᱮ ᱥᱮᱴᱮᱨ ᱟᱠᱟᱱᱟ, ᱡᱚᱢ ᱧᱚᱜᱮᱜᱼᱟ ᱞᱮ᱾ ᱟᱨ ᱱᱩᱠᱤᱱ ᱵᱚᱠᱚᱧ ᱠᱚᱲᱟ ᱦᱚᱸ ᱵᱟᱝ ᱠᱤᱨᱤᱧᱟ ᱠᱤᱱ ᱛᱮᱦᱚᱸ ᱵᱟᱭ ᱜᱟᱱᱚᱜ ᱠᱟᱱᱟ ᱥᱮ, ᱮᱱᱠᱷᱟᱱ ᱠᱤᱨᱤᱧ ᱛᱮ ᱦᱩᱭᱩᱜ ᱠᱟᱱᱟ᱾ ᱟᱫᱚ ᱡᱚᱢ ᱢᱤᱫ ᱧᱚᱜᱮᱜᱼᱟ ᱞᱮ, ᱟᱫᱚ ᱱᱟᱦᱟᱜ ᱡᱮ ᱡᱟᱦᱟᱨᱚᱜᱼᱟ ᱞᱮ᱾ ᱟᱨ ᱪᱟᱴ ᱱᱤᱛᱚᱜ ᱫᱚ ᱱᱟᱦᱟᱜ ᱪᱟᱴ ᱞᱮ ᱡᱚᱢᱮᱜᱼᱟ ᱛᱟᱵᱚᱱ, ᱤᱱᱟᱹ ᱯᱚᱨᱮ ᱟᱨ ᱠᱤᱪᱷᱩ ᱜᱷᱟᱹᱲᱤᱡ ᱯᱚᱨᱮ ᱪᱟᱣᱢᱤᱱ ᱥᱮᱫ ᱠᱷᱚᱱᱟᱜ ᱥᱮᱱᱚᱜᱼᱟ ᱯᱟᱞᱮ᱾ ᱦᱳᱭ᱾ ᱥᱮ ᱟᱨ ᱪᱮᱫ ᱠᱚ? ᱞᱟᱹᱭ ᱴᱷᱤᱠ ᱠᱟᱜ ᱵᱤᱱ, ᱛᱮᱦᱮᱧ ᱫᱚ ᱥᱚᱠᱛᱚᱧ ᱠᱤᱨᱤᱧ ᱟᱵᱤᱱᱟ᱾ ᱟᱫᱚ ᱡᱚᱢ ᱫᱚ ᱡᱚᱢ ᱵᱤᱱ, ᱥᱚᱠᱛᱚ ᱜᱮ ᱡᱚᱢ ᱵᱤᱱ, ᱟᱫᱚ ᱡᱷᱟᱲᱟ ᱟᱞᱚᱵᱤᱱ ᱡᱷᱟᱲᱟᱜᱼᱟ᱾ ᱴᱷᱤᱠ ᱜᱮᱭᱟ, ᱛᱚᱵᱮ ᱦᱟᱯᱮ ᱡᱚᱢ ᱞᱮᱜᱮ ᱞᱮ ᱟᱨᱦᱚᱸ ᱱᱟᱦᱟᱜ᱾ ᱱᱤᱛᱚᱜ ᱫᱚ ᱛᱟᱵᱚᱱ ᱞᱮ ᱡᱚᱢ ᱞᱟᱹᱜᱤᱫ ᱪᱟᱣᱢᱤᱱ᱾ ᱟᱨ ᱱᱚᱜᱼᱚᱭ ᱱᱟᱦᱟᱜ ᱤᱧ ᱫᱚ ᱥᱟᱫᱟ ᱵᱟᱞᱟ ᱠᱟᱹᱱᱟᱹᱧ, ᱥᱟᱫᱟ ᱪᱟᱣᱢᱤᱱᱤᱧ ᱡᱚᱢᱮᱜᱼᱟ᱾ ᱱᱩᱠᱤᱱ ᱫᱚ ᱱᱟᱦᱟᱜ ᱵᱚᱠᱚᱧ ᱠᱚᱲᱟ ᱫᱚ ᱚᱸᱰᱟ ᱪᱟᱣᱢᱤᱱ᱾ ᱟᱫᱚ ᱱᱤᱛᱚᱜ ᱫᱚ ᱟᱹᱣᱨᱤ ᱠᱚ ᱵᱮᱱᱟᱣ ᱠᱤᱱᱟ ᱱᱩᱠᱤᱱ ᱫᱚ᱾ ᱟᱫᱚ ᱱᱤᱛᱚᱜ ᱤᱧ ᱡᱚᱢ ᱧᱚᱜᱮᱜᱼᱟ, ᱟᱥᱟ ᱦᱟᱱᱛᱟᱲ ᱧᱚᱜ ᱦᱚᱪᱚ ᱠᱤᱱᱟᱹᱧ᱾ ᱧᱩᱛ ᱨᱮ ᱵᱟᱹᱠᱤᱱ ᱧᱮᱞ ᱴᱷᱤᱠᱟᱹᱜ ᱠᱟᱱᱟ᱾ ᱦᱮᱸᱫᱮ ᱦᱚᱸᱞᱤᱧ ᱦᱮᱸᱫᱮ ᱫᱷᱟᱨᱟ ᱜᱮᱭᱟ ᱪᱮ? ᱟᱨ ᱚᱱᱠᱟ ᱞᱮ ᱡᱚᱢᱮᱜᱼᱟ ᱛᱮᱦᱮᱧ, ᱜᱟᱯᱟ ᱫᱚ ᱱᱟᱦᱟᱜ ᱞᱮ ᱡᱷᱟᱲᱟ ᱩᱛᱟᱹᱨᱚᱜᱼᱟ, ᱦᱚᱸ ᱪᱮ? ᱦᱳᱭ, ᱟᱹᱰᱤ ᱡᱳᱨᱮ ᱠᱤᱨᱤᱧ ᱟᱹᱞᱤᱧ ᱠᱟᱱᱟ᱾ ᱤᱧ ᱫᱚ ᱟᱹᱰᱤ ᱡᱳᱨᱮ ᱠᱤᱨᱤᱧ ᱟᱹᱞᱤᱧ ᱠᱟᱱᱟ, ᱯᱩᱨᱟᱹ ᱡᱚᱢ ᱟᱹᱰᱤ ᱠᱩᱥᱤᱧ ᱵᱩᱡᱷᱟᱹᱣᱮᱫᱼᱟ᱾ ᱟᱪᱪᱷᱟ᱾ ᱟᱫᱚ ᱜᱟᱯᱟᱧ ᱰᱮᱢᱮᱡᱚᱜᱼᱟ ᱱᱟᱦᱟᱜ᱾ ᱯᱷᱳᱱ ᱛᱮᱜᱮ ᱱᱟᱦᱟᱜ ᱞᱮ ᱨᱚᱯᱚᱲᱟ᱾ ᱟᱪᱪᱷᱟ᱾ ᱛᱟᱵᱚᱱ ᱨᱩᱢ ᱞᱮ ᱥᱮᱴᱮᱨ ᱮᱱᱟ ᱱᱤᱛᱚᱜ ᱫᱚ, ᱟᱨ ᱵᱤᱠᱨᱚᱢ ᱫᱟ ᱦᱚᱸᱭ ᱥᱮᱴᱮᱨ ᱟᱠᱟᱱᱟ, ᱡᱷᱟᱲᱠᱷᱚᱸᱰ ᱥᱯᱳᱨᱴᱤᱝ ᱠᱞᱟᱵᱽ ᱨᱤᱱᱤᱡ ᱠᱮᱯᱴᱮᱱ᱾ ᱟᱨ ᱡᱚᱛᱚ ᱱᱟᱦᱟᱜ ᱱᱚᱰᱮ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱱᱩᱠᱩ ᱫᱚ ᱡᱷᱟᱲᱠᱷᱚᱸᱰ ᱥᱯᱳᱨᱴᱤᱝ ᱠᱞᱟᱵᱽ ᱨᱮᱱ ᱠᱚᱲᱟ ᱠᱟᱱᱟ ᱱᱟᱦᱟᱜ ᱠᱚ, ᱱᱚᱣᱟ ᱫᱷᱟᱣ JSA league premier division ᱱᱟᱦᱟᱜ ᱠᱚ ᱠᱷᱮᱞᱟ᱾ ᱟᱨ ᱯᱨᱚᱛᱷᱚᱢ ᱫᱚ ᱱᱟᱦᱟᱜ ᱯᱟᱞᱮ ᱟᱞᱮ ᱜᱮᱞᱮ ᱯᱟᱲᱟᱣ ᱟᱠᱟᱱᱟ᱾ ᱟᱫᱚ ᱵᱤᱠᱨᱚᱢ ᱫᱟ ᱜᱮ ᱱᱟᱦᱟᱜ ᱰᱤᱯᱷᱮᱱᱥ ᱮᱱᱮᱡ ᱠᱟᱱᱟ, ᱛᱤᱱᱟᱹᱜ ᱮ ᱛᱷᱤᱭᱟᱹᱧᱟ ᱮᱱᱛᱮᱫ᱾ ᱵᱤᱠᱨᱚᱢ ᱫᱟ, ᱠᱤᱪᱷᱩ ᱢᱮᱱ ᱧᱚᱜ ᱢᱮᱥᱮ ᱢᱟ᱾ ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱟᱨ ᱠᱚᱰᱨᱟ ᱠᱚ ᱯᱨᱮᱠᱴᱤᱥᱮᱜᱼᱟ᱾ ᱯᱨᱮᱠᱴᱤᱥ ᱥᱮᱛᱟᱜ ᱵᱮᱲᱟ ᱚᱠᱟ ᱨᱮᱯᱮ ᱯᱨᱮᱠᱴᱤᱥᱟ, ᱵᱤᱠᱨᱚᱢ ᱫᱟ? ᱛᱚᱨᱟᱢᱰᱤ ᱨᱮ᱾ ᱛᱚᱨᱟᱢᱰᱤ? ᱦᱚᱸ᱾ ᱟᱪᱪᱷᱟ᱾ ᱮᱱᱠᱷᱟᱱ ᱯᱩᱨᱟᱹ ᱜᱮ ᱱᱟᱦᱟᱜ ᱯᱮ ᱡᱳᱨ ᱟᱠᱟᱜᱼᱟ, ᱪᱟᱥ ᱵᱟᱨᱟᱵᱟᱨᱤ᱾ ᱡᱳᱨ ᱦᱩᱭᱩᱜ ᱜᱮᱭᱟ ᱯᱟᱪᱮ᱾ ᱡᱳᱨ ᱦᱩᱭᱩᱜ ᱜᱮᱭᱟ ᱯᱟᱪᱮ᱾ ᱟᱨ ᱢᱤᱫᱴᱟᱝ ᱠᱚᱲᱟ ᱫᱚ ᱱᱟᱦᱟᱜ ᱩᱱᱤ ᱵᱮᱝᱜᱚᱞ ᱥᱮᱫᱤᱡ ᱠᱚᱲᱟ ᱠᱟᱱᱟᱭ ᱱᱩᱭ ᱫᱚ᱾ ᱪᱮᱫ ᱛᱟᱢ ᱧᱩᱛᱩᱢ, ᱞᱟᱹᱭ ᱧᱚᱜ ᱢᱮ? ᱵᱤᱯᱞᱚᱵ ᱢᱩᱨᱢᱩ᱾ ᱟᱪᱪᱷᱟ, ᱟᱨ ᱟᱹᱛᱩ ᱫᱚ, ᱟᱹᱛᱩ ᱫᱤᱥᱚᱢ ᱠᱚ? ᱢᱟᱱ ᱵᱟᱡᱟᱨ, ᱟᱪᱪᱷᱟ, ᱯᱩᱨᱩᱞᱤᱭᱟᱹ᱾ ᱟᱪᱪᱷᱟ᱾ ᱟᱨ ᱵᱟᱫ ᱵᱟᱹᱠᱤ ᱠᱚᱲᱟ ᱠᱚᱫᱚ ᱱᱚᱣᱟ ᱥᱩᱨ ᱨᱮᱱ ᱠᱟᱱᱟ ᱠᱚ, ᱵᱤᱠᱨᱚᱢ ᱫᱟ ᱵᱟᱪᱷᱟ᱾ ᱦᱚᱸ᱾ ᱰᱟᱭᱨᱮᱠᱴ ᱢᱚᱭᱫᱟᱱ ᱜᱮᱠᱚ ᱥᱮᱱᱚᱜ ᱠᱟᱱᱟ᱾ ᱦᱮᱸ᱾ ᱟᱨ ᱱᱩᱠᱩ ᱫᱚ ᱥᱟᱺᱜᱤᱧ ᱫᱷᱟᱨᱟ ᱜᱮᱭᱟ ᱪᱮ ᱠᱚ, ᱮᱱᱠᱷᱟᱱ ᱱᱩᱠᱩ ᱫᱚ ᱨᱩᱢ ᱱᱟᱦᱟᱜ ᱠᱚ ᱮᱢᱟ ᱠᱚ ᱠᱟᱱᱟ᱾ ᱱᱮᱰᱮ ᱱᱟᱦᱟᱜ ᱠᱚ ᱛᱟᱦᱮᱱ ᱠᱟᱱᱟ, ᱱᱮᱰᱮ ᱠᱷᱚᱱᱟᱜ ᱠᱚ ᱦᱤᱡᱩᱜ ᱥᱮᱱᱚᱜ ᱠᱟᱱᱟ᱾ ᱟᱹᱰᱤ ᱪᱮᱦᱨᱟ ᱨᱳᱰ ᱠᱚ ᱮᱢ ᱠᱟᱱᱟ, ᱯᱩᱨᱟᱹ ᱠᱩᱥᱤ ᱨᱮ ᱢᱮᱱᱟᱜ ᱞᱮᱭᱟ᱾ ᱟᱨ ᱵᱚᱠᱚᱧ, ᱴᱷᱤᱠ ᱜᱮᱭᱟ ᱛᱚᱵᱮ, ᱢᱟ ᱵᱟᱹᱜᱤᱭᱟᱵᱤᱱ ᱠᱟᱹᱱᱟᱹᱧ᱾ ᱢᱟ, ᱫᱟᱠᱟ ᱡᱚᱢ ᱢᱮ᱾ ᱵᱤᱫᱟᱹᱭ ᱵᱮᱲᱟ ᱨᱮ ᱢᱮᱫ ᱫᱟᱜ ᱟᱞᱚᱵᱤᱱ ᱡᱚᱨᱚᱭᱟ᱾ ᱟᱨ ᱵᱟᱹᱞᱤᱧ ᱠᱩᱥᱤᱭᱮᱱᱟ ᱛᱟᱦᱮᱸᱫ᱾ ᱟᱨ ᱡᱚᱢ ᱠᱚᱢᱟ ᱥᱚᱠᱛᱚ ᱵᱤᱱ ᱠᱤᱨᱤᱧᱟᱫ ᱵᱤᱱᱟ, ᱟᱫᱚ ᱞᱟᱡ ᱠᱚ ᱟᱞᱚ ᱠᱷᱟᱨᱟᱯᱚᱜ ᱢᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱡᱟᱹᱥᱛᱤ ᱟᱨ ᱵᱟᱹᱧ ᱵᱮᱱᱟᱣᱟ, ᱪᱮᱫᱟᱜ ᱥᱮ ᱵᱷᱤᱰᱤᱭᱳ ᱦᱚᱸ ᱥᱟᱺᱜᱤᱧᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱡᱚᱦᱟᱨ, ᱵᱟᱝ, ᱡᱚᱛᱚ ᱦᱚᱲ ᱛᱮᱜᱮ ᱞᱮ ᱡᱚᱦᱟᱨ ᱟᱯᱮᱭᱟ᱾ ᱢᱟ, ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ᱾